ᱜᱩᱰ ᱢᱚᱨᱱᱤᱝ ᱥᱴᱩᱰᱮᱱᱴ ᱠᱚ᱾ ᱱᱤᱛᱚᱜ ᱫᱚᱵᱚ ᱧᱮᱞᱟ ᱡᱮ ᱠᱟᱥᱴ ᱴᱚᱴᱷᱟ ᱨᱮ ᱥᱮ ᱪᱩᱱ ᱢᱮᱥᱟᱞ ᱴᱚᱴᱷᱟ ᱨᱮ ᱥᱟᱧᱪᱟᱣ ᱠᱟᱹᱢᱤ ᱠᱟᱠᱷᱟᱱᱟᱜ ᱛᱮ ᱛᱮᱭᱟᱨᱚᱜ ᱠᱟᱱ ᱥᱮ ᱜᱚᱲᱦᱚᱱᱚᱜ ᱠᱟᱱ ᱚᱛ ᱢᱩᱴᱷᱟᱹᱱ ᱠᱚ, ᱚᱱᱟ ᱵᱚᱱ ᱧᱮᱞᱟ ᱟᱨ ᱚᱱᱟ ᱨᱮᱱᱟᱜ ᱪᱟᱱᱟᱪ ᱠᱚᱵᱚ ᱧᱮᱞᱟ᱾ ᱛᱟᱦᱞᱮ ᱱᱤᱭᱟᱹ ᱥᱟᱧᱪᱟᱣ ᱠᱟᱹᱢᱤ ᱛᱮ ᱛᱮᱭᱟᱨᱚᱜ ᱚᱛ ᱢᱩᱴᱷᱟᱹᱱ ᱫᱚ ᱟᱵᱚ ᱫᱚ ᱯᱮ ᱨᱚᱠᱚᱢ ᱪᱟᱱᱟᱪ ᱛᱮᱵᱚᱱ ᱦᱟᱹᱴᱤᱧᱟ᱾ ᱛᱟ ᱯᱟᱹᱦᱤᱞ ᱪᱟᱱᱟᱪ ᱫᱚ ᱦᱩᱭᱩᱜ ᱠᱟᱱᱟ, ᱥᱮ ᱯᱟᱹᱦᱤᱞ ᱦᱟᱹᱴᱤᱧ ᱫᱚ ᱦᱩᱭᱩᱜ ᱠᱟᱱᱟ ᱰᱨᱤᱯ ᱥᱴᱳᱱ, ᱫᱚᱥᱟᱨᱟᱜ ᱪᱟᱱᱟᱪ ᱫᱚ ᱦᱩᱭᱩᱜ ᱠᱟᱱᱟ ᱯᱷᱞᱳ ᱥᱴᱳᱱ, ᱛᱮᱥᱟᱨᱟᱜ ᱪᱟᱱᱟᱪ ᱫᱚ ᱦᱩᱭᱩᱜ ᱠᱟᱱᱟ ᱨᱟᱭᱤᱢ ᱥᱴᱳᱱ ᱥᱮ ᱨᱤᱢ ᱥᱴᱳᱱ ᱠᱚ ᱢᱮᱛᱟᱜᱼᱟ᱾ ᱛᱟᱦᱞᱮ ᱱᱤᱭᱟᱹ ᱪᱟᱱᱟᱪ ᱨᱮᱭᱟᱜ ᱯᱟᱹᱦᱤᱞ ᱦᱟᱹᱴᱤᱧ, ᱡᱟᱦᱟᱸ ᱫᱚ ᱰᱨᱤᱯ ᱥᱴᱳᱱ ᱠᱚ ᱢᱮᱛᱟᱜ ᱠᱟᱱᱟ, ᱚᱱᱟ ᱵᱚᱱ ᱜᱟᱞᱚᱪᱟ᱾ ᱛᱟᱦᱞᱮ ᱱᱤᱭᱟᱹ ᱫᱚ ᱚᱠᱟᱴᱟᱜ ᱠᱚ ᱢᱮᱛᱟᱜ ᱠᱟᱱᱟ? ᱚᱱᱟ ᱜᱚᱸᱜᱷᱚᱨ ᱥᱮ ᱡᱟᱦᱟᱸ ᱫᱚ ᱜᱩᱦᱟ ᱠᱚ ᱢᱮᱛᱟᱜ ᱠᱟᱱᱟ, ᱚᱱᱟ ᱪᱷᱟᱸᱫᱽ ᱠᱷᱚᱡ ᱫᱟᱜ ᱪᱩᱣᱟᱹᱣ ᱪᱩᱣᱟᱹᱣ ᱛᱮ ᱧᱩᱨᱦᱟᱹ ᱚᱠᱛᱮ ᱚᱱᱟ ᱥᱟᱶᱛᱮ ᱞᱮᱣᱦᱟᱣᱟᱱ ᱪᱩᱱᱟᱱ ᱴᱷᱚᱯ ᱴᱷᱚᱯ ᱴᱩᱰᱟᱹᱜ ᱞᱮᱠᱟ ᱡᱟᱦᱟᱸ ᱧᱩᱨᱦᱟᱹᱜ ᱠᱟᱱᱟ ᱥᱮ ᱡᱟᱦᱟᱱᱟᱜ ᱜᱮ ᱧᱩᱨᱦᱟᱹᱜ ᱠᱟᱱᱟ, ᱟᱨ ᱚᱱᱟ ᱛᱮᱜᱮ ᱚᱛ ᱢᱩᱴᱷᱟᱹᱱ ᱛᱮᱭᱟᱨᱚᱜ ᱠᱟᱱᱟ, ᱚᱱᱟ ᱠᱚᱜᱮ ᱠᱚ ᱢᱮᱛᱟᱜ ᱠᱟᱱᱟ ᱰᱨᱤᱯ ᱥᱴᱳᱱ ᱥᱮ ᱧᱩᱨ ᱫᱷᱤᱨᱤ᱾ ᱜᱚᱸᱜᱷᱚᱨ ᱢᱩᱫᱽᱨᱮ ᱚᱱᱠᱟᱱ ᱥᱤᱨᱡᱟᱹᱣᱟᱱ ᱧᱩᱨᱦᱟᱹ ᱫᱷᱤᱨᱤ ᱟᱹᱰᱤ ᱟᱭᱢᱟ ᱜᱟᱱ ᱚᱛ ᱢᱩᱴᱷᱟᱹᱱᱮ ᱛᱮᱭᱟᱨ ᱮᱫᱟ᱾ ᱡᱮᱞᱮᱠᱟ ᱚᱱᱟ ᱠᱚᱦᱚᱸ ᱵᱚᱱ ᱦᱟᱹᱴᱤᱧᱟ᱾ ᱚᱱᱟ ᱠᱚ ᱦᱟᱹᱴᱤᱧ ᱫᱚ ᱛᱟᱦᱞᱮ ᱱᱤᱭᱟᱹ ᱰᱨᱤᱯ ᱥᱴᱳᱱ ᱨᱮᱱᱟᱜ ᱡᱚᱜᱚ ᱦᱟᱹᱴᱤᱧ ᱵᱚ ᱢᱮᱛᱟᱜᱼᱟ᱾ ᱛᱟᱦᱞᱮ ᱚᱱᱟ ᱡᱚᱜᱚ ᱦᱟᱹᱴᱤᱧ ᱨᱮᱱᱟᱜ, ᱚᱨᱛᱷᱟᱛ ᱰᱨᱤᱯ ᱥᱴᱳᱱ ᱨᱮᱭᱟᱜ ᱡᱚᱜᱚ ᱦᱟᱹᱴᱤᱧ ᱨᱮᱱᱟᱜ ᱯᱟᱹᱦᱤᱞ ᱦᱟᱹᱴᱤᱧ ᱫᱚᱵᱚᱱ ᱢᱮᱛᱟᱜ ᱠᱟᱱᱟ ᱥᱴᱟᱞᱟᱠᱴᱟᱭᱤᱴ, ᱫᱚᱥᱟᱨᱟᱜ ᱫᱚ ᱥᱴᱟᱞᱟᱠᱢᱟᱭᱤᱴ, ᱛᱮᱥᱟᱨᱟᱜ ᱫᱚ ᱥᱮ ᱠᱷᱩᱱᱴᱤ ᱡᱮᱴᱟ ᱵᱚᱱ ᱢᱮᱛᱟᱜ ᱠᱟᱱᱟ, ᱛᱟᱨᱯᱚᱨᱮ ᱫᱚ ᱦᱩᱭᱩᱜ ᱥᱮ ᱯᱤᱞᱟᱨ ᱠᱚ ᱢᱮᱛᱟᱜ ᱠᱟᱱᱟ, ᱯᱩᱱᱟᱜ ᱫᱚ ᱦᱩᱭᱩᱜ ᱠᱟᱱᱟ ᱦᱮᱞᱤᱠᱴᱟᱭᱤᱴ, ᱢᱚᱬᱮᱭᱟᱜ ᱫᱚ ᱦᱩᱭᱩᱜ ᱠᱟᱱᱟ ᱰᱨᱮᱯ, ᱮᱢᱟᱱ ᱠᱚ᱾ ᱛᱟ ᱯᱟᱹᱦᱤᱞᱟᱜ ᱵᱚᱱ ᱜᱟᱞᱢᱟᱨᱟᱣᱟ᱾ ᱯᱟᱹᱦᱤᱞᱟᱜ ᱫᱚ ᱪᱮᱫ ᱵᱚᱱ ᱢᱮᱱ ᱠᱮᱫᱟ? ᱯᱟᱹᱦᱤᱞᱟᱜ ᱫᱚᱵᱚᱱ ᱢᱮᱱ ᱠᱮᱫᱟ ᱥᱴᱟᱞᱟᱠᱴᱟᱭᱤᱴ᱾ ᱛᱟᱦᱞᱮ ᱵᱚᱱ ᱧᱮᱞᱟ ᱥᱴᱟᱞᱟᱠᱴᱟᱭᱤᱴ ᱚᱠᱟᱴᱟᱜ ᱠᱚ ᱢᱮᱛᱟᱜ ᱠᱟᱱᱟ᱾ ᱥᱴᱟᱞᱟᱠᱴᱟᱭᱤᱴ ᱫᱚ ᱦᱩᱭᱩᱜ ᱠᱟᱱᱟ ᱚᱱᱟ ᱪᱩᱱ ᱢᱮᱥᱟᱞᱟᱱ ᱛᱷᱟᱠ ᱨᱮ ᱥᱤᱨᱡᱟᱹᱣᱟᱱ ᱥᱮ ᱡᱮᱴᱟ ᱵᱩᱥᱟᱹᱲᱚᱜ ᱠᱟᱱᱟ, ᱚᱱᱟ ᱫᱚ ᱜᱩᱦᱟ ᱪᱷᱟᱫᱽ ᱠᱷᱚᱡ ᱡᱚᱠᱷᱚᱱ ᱞᱟᱛᱟᱨ ᱥᱮᱫ ᱡᱤᱞᱤᱧ ᱛᱮ ᱛᱷᱟᱢ ᱞᱮᱠᱟ ᱧᱮᱞᱚᱜᱼᱟ, ᱪᱩᱱ ᱨᱮᱭᱟᱜ, ᱪᱮᱫ ᱠᱚ ᱢᱮᱛᱟᱜᱼᱟ, ᱡᱷᱩᱲᱤ, ᱵᱟᱲᱮ ᱡᱚᱲᱚ, ᱡᱚᱲᱚ ᱜᱮ ᱥᱴᱟᱞᱟᱠᱴᱟᱭᱤᱴ ᱠᱚ ᱢᱮᱛᱟᱜᱼᱟ᱾ ᱫᱚᱥᱟᱨᱟᱜ ᱫᱚ ᱦᱩᱭᱩᱜ ᱠᱟᱱᱟ ᱥᱴᱟᱞᱟᱜᱢᱟᱭᱤᱴ᱾ ᱥᱴᱟᱞᱟᱜᱢᱟᱭᱤᱴ ᱫᱚ ᱚᱠᱟᱴᱟᱜ ᱠᱚ ᱢᱮᱛᱟᱜ ᱠᱟᱱᱟ? ᱪᱩᱱ ᱢᱮᱥᱟᱞᱟᱱ ᱫᱟᱜ ᱡᱚᱠᱷᱚᱱ ᱴᱷᱚᱯ ᱴᱷᱚᱯ ᱛᱮ ᱚᱱᱟ ᱜᱚᱝᱜᱷᱚᱨ ᱪᱷᱟᱫᱽ ᱠᱷᱚᱡ ᱪᱤᱠᱟᱹᱜ ᱠᱟᱱᱟ? ᱥᱴᱟᱞᱟᱠᱴᱟᱭᱤᱴ ᱨᱮᱱᱟᱜ ᱚᱱᱮ ᱡᱮ ᱥᱴᱟᱞᱟᱠ ᱡᱮᱴᱟ ᱡᱚᱨᱚ ᱠᱟᱱᱟ, ᱩᱱᱤᱭᱟᱜ ᱦᱚᱲᱢᱚ ᱛᱮ ᱪᱮᱫ ᱠᱚ ᱢᱮᱛᱟᱜ ᱠᱟᱱᱟ? ᱡᱚᱨᱚ ᱡᱚᱨᱚ ᱛᱮ ᱥᱮ ᱩᱱᱤᱭᱟᱜ ᱦᱚᱲᱢᱚ ᱛᱮ ᱡᱟᱜ ᱡᱟᱜ ᱛᱮ ᱞᱟᱛᱟᱨ ᱥᱮᱫ ᱡᱟᱦᱟᱸ ᱚᱱᱟ ᱜᱚᱝᱜᱷᱚᱨ ᱨᱮᱭᱟᱜ ᱯᱤᱸᱰᱟᱹ ᱨᱮ ᱪᱤᱠᱟᱹᱜᱼᱟ? ᱧᱩᱨᱦᱟᱹ ᱠᱟᱛᱮ ᱚᱱᱟ ᱫᱚ ᱵᱟᱹᱭ ᱵᱟᱹᱭ ᱛᱮ ᱪᱩᱱ ᱨᱮᱭᱟᱜ ᱛᱷᱟᱢ ᱞᱮᱠᱟ ᱥᱤᱨᱡᱟᱹᱣ ᱟᱛᱟᱨᱚᱜᱼᱟ᱾ ᱟᱨ ᱚᱱᱟ ᱜᱚᱝᱜᱷᱚᱨ ᱨᱮᱭᱟᱜ ᱯᱤᱸᱰᱟᱹ ᱠᱷᱚᱱ ᱪᱮᱛᱟᱱ ᱥᱮᱫ ᱪᱩᱱ ᱨᱮᱭᱟᱜ ᱪᱤᱠᱟᱹᱜ ᱠᱟᱱᱟ? ᱚᱱᱟ ᱛᱷᱟᱢ ᱞᱮᱠᱟ ᱪᱮᱛᱟᱱ ᱥᱮᱫ ᱛᱷᱟᱠ ᱛᱷᱟᱠ ᱛᱮ ᱨᱟᱠᱟᱵ ᱛᱷᱟᱢ ᱜᱮ ᱥᱮ ᱯᱤᱞᱟᱨ ᱜᱮ ᱥᱴᱟᱞᱟᱜᱢᱟᱭᱤᱴ ᱠᱚ ᱢᱮᱛᱟᱜᱼᱟ᱾ ᱛᱮᱥᱟᱨᱟᱜ ᱫᱚ ᱦᱩᱭᱩᱜ ᱠᱟᱱᱟ ᱪᱮᱫ? ᱠᱮᱵᱷ ᱥᱮ ᱜᱚᱝᱜᱷᱚᱨ ᱛᱷᱟᱢ᱾ ᱠᱮᱵᱷ ᱥᱮ ᱜᱚᱝᱜᱷᱚᱨ ᱛᱷᱟᱢ ᱥᱮ ᱠᱮᱵᱷ ᱯᱤᱞᱟᱨ ᱦᱚᱸᱠᱚ ᱢᱮᱛᱟᱜ ᱠᱟᱱᱟ᱾ ᱛᱟᱦᱞᱮ ᱚᱱᱟ ᱜᱚᱝᱜᱷᱚᱨ ᱨᱮᱱᱟᱜ ᱪᱷᱟᱫᱽ ᱠᱷᱚᱡ ᱯᱷᱮᱰ ᱦᱮᱡ ᱟᱠᱟᱱ ᱥᱴᱟᱞᱟᱠᱴᱟᱭᱤᱴ ᱟᱨ ᱩᱱᱤᱭᱟᱜ ᱯᱤᱸᱰᱟᱹ ᱠᱷᱚᱱ ᱪᱤᱠᱟᱹᱜ ᱠᱟᱱᱟ? ᱛᱟᱦᱞᱮ ᱪᱮᱛᱟᱱ ᱠᱷᱚᱡ ᱡᱚᱨᱚ ᱯᱷᱮᱰ ᱟᱠᱟᱱ ᱟᱨ ᱞᱟᱛᱟᱨ ᱠᱷᱚᱡ ᱴᱷᱚᱯ ᱴᱷᱚᱯ ᱛᱮ ᱪᱮᱛᱟᱱ ᱥᱮᱫ ᱨᱟᱠᱟᱵ ᱟᱠᱟᱱ, ᱩᱱᱠᱤᱱ ᱢᱩᱫᱽᱨᱮ ᱡᱚᱠᱷᱚᱱ ᱵᱟᱹᱭ ᱵᱟᱹᱭ ᱛᱮ ᱴᱷᱚᱯ ᱴᱷᱚᱯ ᱛᱮ ᱟᱨ ᱡᱚᱨᱚ ᱡᱚᱨᱚ ᱛᱮ ᱡᱚᱠᱷᱚᱱ ᱩᱱᱠᱤᱱ ᱠᱤᱱ ᱡᱚᱲᱟᱣ ᱟᱛᱟᱨᱚᱜᱼᱟ, ᱩᱱ ᱡᱚᱠᱷᱮᱡ ᱚᱱᱟ ᱫᱚᱠᱚ ᱢᱮᱛᱟᱜ ᱠᱟᱱᱟ ᱪᱮᱫ? ᱠᱮᱯ ᱯᱤᱞᱟᱨ ᱥᱮ ᱜᱚᱸᱜᱷᱚᱨ ᱛᱷᱟᱢ ᱠᱚ ᱢᱮᱛᱟᱜ ᱠᱟᱱᱟ᱾ ᱛᱟᱨᱯᱚᱨᱮ ᱯᱩᱱᱟᱜ ᱫᱚ ᱦᱩᱭᱩᱜ ᱠᱟᱱᱟ ᱦᱮᱞᱤᱠᱴᱟᱭᱤᱴ᱾ ᱦᱮᱞᱤᱠᱴᱟᱭᱤᱴ ᱫᱚ ᱚᱠᱟᱴᱟᱜ ᱠᱚ ᱢᱮᱛᱟᱜ ᱠᱟᱱᱟ? ᱦᱮᱞᱤᱠᱴᱟᱭᱤᱴ ᱫᱚ ᱥᱴᱟᱞᱟᱠᱴᱟᱭᱤᱴ ᱞᱮᱠᱟ, ᱟᱨ ᱦᱮᱞᱤᱠᱴᱟᱭᱤᱴ ᱟᱨ ᱜᱚᱸᱜᱷᱚᱨ ᱪᱷᱟᱛ ᱨᱮ, ᱦᱮᱸ, ᱥᱴᱟᱞᱟᱠᱴᱟᱭᱤᱴ ᱞᱮᱠᱟᱜᱮ ᱦᱮᱞᱤᱠᱴᱟᱭᱤᱴ ᱦᱚᱸ ᱜᱚᱸᱜᱷᱚᱨ ᱪᱷᱟᱛ ᱨᱮ ᱛᱮᱭᱟᱨᱚᱜᱼᱟ᱾ ᱛᱚᱵᱮ ᱦᱮᱞᱤᱠᱴᱟᱭᱤᱴ ᱠᱷᱚᱱ ᱡᱩᱫᱟᱹ ᱜᱮ ᱧᱮᱞᱚᱜᱼᱟ᱾ ᱜᱚᱸᱜᱷᱚᱨ ᱨᱮᱱᱟᱜ ᱪᱷᱟᱛ, ᱡᱟᱦᱟᱸ ᱫᱚ ᱪᱩᱱ ᱡᱚᱢᱟᱣ ᱡᱚᱢᱟᱣ ᱛᱮ ᱡᱚᱠᱷᱚᱱ ᱚᱱᱟ ᱫᱚ ᱞᱟᱛᱟᱨ ᱥᱮᱡ ᱥᱮ ᱪᱮᱛᱟᱱ ᱥᱮᱡ ᱥᱮ ᱯᱟᱪᱷᱮ ᱥᱮᱡ ᱥᱮ ᱥᱤᱫᱩᱯ ᱛᱮ ᱥᱮ ᱛᱮᱨᱪᱷᱟ ᱛᱮ ᱥᱮ ᱴᱮᱲᱦᱟᱣᱟᱱ ᱛᱮ ᱟᱭᱢᱟ ᱨᱚᱠᱚᱢ ᱥᱮ ᱟᱭᱢᱟ ᱥᱮᱡ ᱟᱭᱢᱟ ᱞᱮᱠᱟᱛᱮ ᱪᱤᱠᱟᱹᱜᱼᱟᱭ, ᱦᱟᱨᱟ ᱟᱛᱟᱨᱚᱜᱼᱟ ᱥᱮ ᱞᱟᱹᱴᱩᱜᱼᱟ, ᱩᱱ ᱡᱚᱠᱷᱚᱡ ᱜᱮ ᱚᱱᱟ ᱫᱚ ᱦᱮᱞᱤᱠᱴᱟᱭᱤᱴ ᱠᱚ ᱢᱮᱛᱟᱜᱼᱟ᱾ ᱛᱟᱨᱯᱚᱨᱮ ᱢᱚᱬᱮᱭᱟᱜ ᱫᱚ ᱦᱩᱭᱩᱜ ᱠᱟᱱᱟ ᱪᱮᱫ? ᱢᱚᱬᱮᱭᱟᱜ ᱫᱚᱠᱚ ᱢᱮᱛᱟᱜ ᱠᱟᱱᱟ ᱰᱨᱮᱯ᱾ ᱰᱨᱮᱯ ᱫᱚ ᱚᱠᱟᱴᱟᱜ ᱠᱚ, ᱜᱚᱸᱜᱷᱚᱨ ᱨᱮᱱᱟᱜ ᱪᱷᱟᱫᱽ ᱥᱮ ᱪᱷᱟᱫᱽ ᱨᱮ ᱪᱩᱱ ᱥᱮ ᱠᱮᱞᱥᱤᱭᱟᱢ ᱵᱟᱭᱠᱟᱨᱵᱚᱱᱮᱴ, ᱡᱟᱦᱟᱸ ᱫᱚ CaHCO3 by 2, ᱡᱟᱣᱨᱟ ᱡᱟᱣᱨᱟ ᱛᱮ ᱡᱚᱠᱷᱚᱱ ᱡᱷᱤᱞᱟᱹᱣᱟᱱ ᱯᱚᱨᱫᱟ ᱞᱮᱠᱟ ᱧᱮᱞᱚᱜᱼᱟ, ᱛᱚᱠᱷᱚᱱ ᱚᱱᱟ ᱫᱚ ᱰᱨᱮᱯ ᱠᱚ ᱢᱮᱛᱟᱜᱼᱟ᱾ ᱛᱟᱨᱯᱚᱨᱮ ᱢᱚᱬᱮᱭᱟᱜ ᱫᱚ ᱦᱩᱭᱩᱜ ᱠᱟᱱᱟ ᱨᱩᱯ ᱯᱮᱱᱰᱮᱱᱴ᱾ ᱱᱤᱭᱟᱹ ᱫᱚ ᱚᱠᱟᱴᱟᱜ ᱠᱚ ᱢᱮᱛᱟᱜ ᱠᱟᱱᱟ? ᱪᱩᱱ ᱫᱷᱤᱨᱤ ᱜᱚᱸᱜᱷᱚᱨ ᱨᱮᱱᱟᱜ ᱪᱷᱟᱫᱽ ᱠᱷᱚᱱ ᱠᱤᱞᱚᱠ ᱞᱮᱠᱟ ᱥᱮ ᱪᱟᱹᱠᱩ ᱪᱷᱩᱨᱤ ᱛᱟᱱᱟᱜ, ᱡᱮᱴᱟ ᱟᱵᱚ ᱪᱷᱩᱨᱤ ᱵᱚᱱ ᱵᱮᱵᱚᱦᱟᱨ, ᱪᱟᱹᱠᱩ ᱛᱟᱱᱟᱜ, ᱥᱮ ᱯᱷᱟᱞᱟ ᱡᱮᱴᱟ ᱠᱚ ᱢᱮᱛᱟᱜᱼᱟ, ᱚᱱᱟ ᱯᱷᱟᱞᱟ ᱞᱮᱠᱟᱱ ᱡᱷᱤᱞᱟᱹᱣ ᱟᱠᱟᱱ ᱫᱷᱤᱨᱤ ᱜᱮ ᱨᱩᱯ ᱯᱮᱵᱷᱢᱮᱱᱴ ᱠᱚ ᱢᱮᱛᱟᱜᱼᱟ᱾ ᱵᱮᱞ ᱦᱳᱞ᱾ ᱵᱮᱞ ᱦᱳᱞ ᱫᱚ ᱚᱠᱟᱴᱟᱜ ᱠᱚ ᱢᱮᱛᱟᱜ ᱠᱟᱱᱟ? ᱚᱱᱟ ᱜᱚᱸᱜᱷᱚᱨ ᱨᱮᱱᱟᱜ ᱪᱷᱟᱫᱽ ᱨᱮ ᱥᱤᱨᱡᱟᱹᱣ ᱟᱠᱟᱱ, ᱢᱟᱱᱮ ᱪᱮᱫ ᱠᱚ ᱢᱮᱛᱟᱜᱼᱟ, ᱜᱩᱞᱢᱟᱹᱴ ᱜᱮ, ᱪᱩᱸᱫᱩ ᱜᱩᱞᱢᱟᱹᱴ ᱜᱮ, ᱦᱮᱸ, ᱜᱟᱹᱰᱞᱩ ᱞᱮᱠᱟᱱᱟᱜ ᱜᱩᱞᱢᱟᱹᱴ ᱜᱮ, ᱢᱟᱱᱮ ᱚᱱᱠᱟ ᱜᱩᱞᱢᱟᱹᱴ ᱜᱮ, ᱦᱮᱸ, ᱚᱱᱟ ᱜᱟᱹᱰᱞᱩ ᱜᱮ, ᱢᱟᱱᱮ ᱜᱩᱞᱢᱟᱹᱴ ᱜᱮ, ᱚᱱᱟ ᱜᱟᱹᱰᱞᱩ ᱫᱚ ᱜᱩᱞᱢᱟᱹᱴ ᱜᱮ ᱛᱟᱦᱮᱱᱟ, ᱚᱱᱟᱜᱮ ᱵᱮᱞᱦᱳᱞ ᱠᱚ ᱢᱮᱛᱟᱜ ᱠᱟᱱᱟ᱾ ᱛᱟᱦᱞᱮ ᱯᱟᱹᱦᱤᱞ ᱦᱟᱹᱴᱤᱧ ᱫᱚᱵᱚ ᱪᱟᱵᱟ ᱠᱮᱫᱟ᱾ ᱯᱟᱹᱦᱤᱞ ᱦᱟᱹᱴᱤᱧ ᱫᱚ ᱪᱮᱫ ᱛᱟᱦᱮᱸ ᱠᱟᱱ ᱛᱟᱵᱚᱱᱟ? ᱯᱟᱹᱦᱤᱞ ᱦᱟᱹᱴᱤᱧ ᱫᱚ ᱛᱟᱦᱮᱸ ᱠᱟᱱ ᱛᱟᱵᱚᱱᱟ ᱰᱤᱯ ᱥᱴᱳᱱ, ᱚᱱᱟ ᱫᱚᱵᱚ ᱪᱟᱵᱟ ᱠᱮᱫᱟ᱾ ᱫᱚᱥᱟᱨ ᱦᱟᱹᱴᱤᱧ ᱫᱚ ᱦᱩᱭᱩᱜ ᱠᱟᱱᱟ ᱪᱮᱫ? ᱯᱷᱞᱳ ᱥᱴᱳᱱ ᱥᱮ ᱫᱷᱤᱨᱤ ᱜᱮᱢᱮᱨ, ᱫᱷᱤᱨᱤ ᱵᱚᱦᱮᱞ ᱥᱮ ᱜᱮᱢᱮᱨ, ᱚᱱᱟ ᱠᱚ ᱢᱮᱛᱟᱜ ᱠᱟᱱᱟ᱾ ᱛᱟᱦᱞᱮ ᱜᱚᱸᱜᱷᱚᱨ ᱵᱷᱤᱛᱨᱤ ᱠᱷᱚᱱ ᱵᱚᱦᱮᱞᱟᱱ ᱫᱟᱜ ᱛᱟᱞᱟᱛᱮ ᱥᱤᱨᱡᱟᱹᱣ ᱚᱛ ᱢᱩᱴᱷᱟᱹᱱ ᱜᱮ ᱯᱷᱞᱳ ᱥᱴᱳᱱ ᱥᱮ ᱫᱷᱤᱨᱤ ᱵᱚᱦᱮᱞ ᱠᱚ ᱢᱮᱛᱟᱜᱼᱟ᱾ ᱚᱨᱛᱷᱟᱛ ᱚᱱᱮ ᱜᱚᱸᱜᱷᱚᱨ ᱵᱷᱤᱛᱨᱤ ᱨᱮ ᱪᱩᱱ ᱢᱮᱥᱟᱞᱟ ᱞᱟᱛᱟᱨ ᱨᱮ ᱡᱮᱴᱟ ᱜᱚᱸᱜᱷᱚᱨ ᱛᱟᱦᱮᱸ ᱠᱟᱱᱟ, ᱚᱱᱟ ᱜᱚᱸᱜᱷᱚᱨ ᱛᱮ ᱫᱷᱤᱨᱤ ᱠᱚ ᱡᱚᱠᱷᱚᱱ ᱟᱹᱛᱩ ᱦᱤᱡᱩᱜᱼᱟ, ᱚᱱᱟ ᱠᱚ ᱢᱮᱛᱟᱜ ᱠᱟᱱᱟ ᱯᱷᱞᱳ ᱥᱴᱳᱱ ᱥᱮ ᱫᱷᱤᱨᱤ ᱵᱚᱦᱮᱞ᱾ ᱛᱮᱥᱟᱨᱟᱜ ᱦᱟᱹᱴᱤᱧ ᱫᱚ ᱦᱩᱭᱩᱜ ᱠᱟᱱᱟ ᱨᱤᱢ ᱥᱴᱳᱱ᱾ ᱛᱟᱦᱞᱮ ᱨᱤᱢ ᱥᱴᱳᱱ ᱫᱚ ᱚᱠᱟᱴᱟᱜ ᱠᱚ ᱢᱮᱛᱟᱜ ᱠᱟᱱᱟ? ᱚᱱᱟ ᱜᱚᱸᱜᱷᱚᱨ ᱵᱷᱤᱛᱨᱤ ᱨᱮ ᱵᱚᱦᱮᱞ ᱩᱰᱩᱠ ᱫᱟᱜ ᱞᱤᱸᱜᱤᱱ ᱛᱟᱞᱟᱛᱮ ᱜᱚᱸᱜᱷᱚᱨ ᱨᱮᱭᱟᱜ ᱵᱟᱱᱟᱨ ᱟᱲᱮ ᱪᱤᱠᱟᱹᱜ ᱠᱟᱱᱟ? ᱚᱛ ᱢᱩᱴᱷᱟᱹᱱ ᱠᱚᱫᱚ ᱜᱚᱲᱦᱚᱱᱚᱜ ᱠᱟᱱᱟ ᱥᱮ ᱵᱩᱥᱟᱹᱲᱚᱜ ᱠᱟᱱᱟ᱾ ᱡᱚᱠᱷᱚᱱ ᱫᱟᱜ ᱵᱚᱦᱮᱞ ᱦᱤᱡᱩᱜ ᱠᱟᱱᱟ, ᱛᱟᱦᱞᱮ ᱚᱱᱟ ᱠᱷᱟᱱ ᱫᱚ ᱪᱤᱠᱟᱹᱜ ᱠᱟᱱᱟ? ᱛᱟᱦᱞᱮ ᱚᱱᱟ ᱨᱮᱱᱟᱜ ᱵᱟᱱᱟᱨ ᱟᱲᱮ, ᱫᱟᱜ ᱡᱮᱠᱷᱟᱱ ᱛᱮ ᱵᱚᱦᱮᱞ ᱦᱤᱡᱩᱜ ᱠᱟᱱᱟ, ᱛᱟᱦᱞᱮ ᱚᱱᱟ ᱵᱟᱱᱟᱨ ᱱᱟᱠᱷᱟ ᱫᱚ ᱪᱤᱠᱟ ᱱᱟᱱᱟ ᱦᱩᱱᱟᱹᱨ ᱚᱛ ᱢᱩᱴᱷᱟᱹᱱ ᱠᱚ ᱛᱮᱭᱟᱨᱚᱜ ᱠᱟᱱᱟ᱾ ᱚᱱᱟ ᱠᱚ ᱢᱮᱛᱟᱜ ᱠᱟᱱᱟ ᱨᱤᱢ ᱥᱴᱳᱱ ᱥᱮ ᱟᱲᱮ ᱥᱴᱳᱱ ᱥᱮ ᱟᱲᱮ ᱫᱷᱤᱨᱤ ᱠᱚ ᱢᱮᱛᱟᱜ ᱠᱟᱱᱟ᱾ ᱱᱚᱜᱼᱚ ᱱᱤᱭᱟᱹ ᱠᱚ ᱢᱩᱫᱽᱨᱮ ᱡᱟᱦᱟᱸ ᱫᱚ ᱯᱷᱞᱳ ᱥᱴᱳᱱ ᱟᱨ ᱨᱤᱢ ᱥᱴᱳᱱ ᱞᱮᱠᱟᱱᱟᱜ ᱚᱛ ᱢᱩᱴᱷᱟᱹᱱ ᱠᱚᱫᱚ ᱥᱮᱫᱟᱭ ᱡᱩᱜᱳᱥᱞᱮᱵᱷᱤᱭᱟ ᱨᱮᱱᱟᱜ ᱠᱟᱨᱥᱴ ᱴᱚᱴᱷᱟ ᱨᱮ ᱱᱚᱝᱠᱟᱱᱟᱜ ᱨᱤᱢ ᱥᱴᱳᱱ ᱟᱨ ᱯᱷᱞᱳ ᱥᱴᱳᱱ ᱫᱚ ᱧᱮᱞ ᱧᱟᱢᱚᱜᱼᱟ᱾ ᱢᱟ ᱛᱚᱵᱮ ᱱᱤᱭᱟᱹ ᱠᱟᱨᱥᱴ ᱴᱚᱴᱷᱟ ᱨᱮᱱᱟᱜ ᱥᱟᱧᱪᱟᱣ ᱛᱮ ᱛᱮᱭᱟᱨᱚᱜ ᱠᱟᱱ ᱜᱚᱲᱦᱚᱱ ᱢᱩᱴᱷᱟᱹᱱ ᱫᱚ ᱱᱤᱱᱟᱹᱜ ᱥᱟᱺᱜᱤᱧ ᱜᱮ᱾ ᱟᱨᱦᱚᱸ ᱯᱚᱨᱚᱵᱚᱨᱛᱤ ᱪᱮᱯᱴᱟᱨ ᱨᱮᱱᱟᱜ ᱯᱟᱲᱦᱟᱣ ᱞᱟᱹᱜᱤᱫ ᱥᱟᱵᱥᱠᱨᱟᱭᱤᱵ ᱛᱟᱦᱮᱱ ᱠᱷᱟᱡ ᱛᱟᱦᱞᱮ ᱢᱟ ᱩᱥᱟᱹᱨᱟ ᱡᱟᱛᱮ ᱵᱚᱱ ᱧᱟᱢ, ᱛᱟᱦᱞᱮᱧ ᱟᱥᱚᱜ ᱠᱟᱱᱟ ᱚᱱᱟ ᱫᱚ ᱩᱥᱟᱹᱨᱟ ᱜᱮᱵᱚᱱ ᱧᱟᱢᱟ, ᱚᱱᱟ ᱞᱟᱹᱜᱤᱫ ᱛᱟᱺᱜᱤ ᱵᱚᱱ ᱛᱟᱦᱮᱱ ᱢᱟ᱾